ᱡᱚᱦᱟᱨ, ᱤᱧ ᱞᱚᱫᱚᱢ ᱢᱩᱨᱢᱩ, ᱟᱯᱮ ᱥᱟᱱᱟᱢ ᱠᱚᱜᱮ ᱱᱚᱣᱟ ᱱᱤᱭᱩᱡᱽ ᱮᱴ 9 ᱨᱮ ᱥᱟᱹᱜᱩᱱ ᱫᱟᱨᱟᱢ᱾ ᱟᱨ ᱪᱚᱞᱚ ᱵᱚᱱ ᱧᱮᱞ ᱞᱮᱜᱮ ᱛᱤᱦᱤᱧᱟᱜ ᱱᱤᱛᱚᱜᱟᱜ ᱯᱷᱮᱰᱟᱛ ᱠᱷᱚᱵᱚᱨ᱾ ᱯᱮᱜᱟᱥᱟᱥ ᱢᱟᱢᱞᱟ ᱠᱷᱟᱹᱛᱤᱨ ᱛᱮ ᱚᱯᱳᱡᱤᱥᱚᱱᱟᱜ ᱜᱟᱨᱡᱟᱣ, ᱢᱚᱱᱥᱩᱱ ᱥᱮᱥᱚᱱ ᱨᱮᱱᱟᱜ ᱠᱟᱹᱢᱤ ᱦᱚᱨᱟ 22 ᱡᱩᱞᱟᱭ ᱫᱷᱟᱹᱵᱤᱡ ᱛᱷᱩᱠᱩᱢ ᱛᱟᱦᱮᱸᱭᱮᱱᱟ᱾ ᱡᱷᱟᱲᱠᱷᱚᱸᱰ ᱨᱮᱱ ᱨᱟᱡᱽᱡᱚᱯᱟᱞ ᱵᱮᱱᱟᱣ ᱛᱟᱭᱚᱢ ᱛᱮᱦᱮᱧ ᱨᱚᱢᱮᱥ ᱵᱮᱡᱽ ᱫᱤᱞᱞᱤ ᱪᱟᱞᱟᱣ ᱠᱟᱛᱮ ᱯᱨᱟᱭᱤᱢ ᱢᱤᱱᱤᱥᱴᱟᱨ ᱟᱨ ᱨᱟᱥᱴᱨᱚᱯᱚᱛᱤ ᱥᱟᱶ ᱮ ᱧᱟᱯᱟᱢ ᱮᱱᱟ᱾ 21 ᱡᱩᱞᱟᱭ ᱦᱤᱞᱳᱜ ᱵᱤᱡᱮᱯᱤ ᱦᱚᱸ ᱢᱟᱱᱟᱣᱟ ᱠᱚ ᱡᱤᱭᱟᱹᱛ ᱢᱟᱦᱟ᱾ ᱴᱤᱮᱢᱥᱤ ᱟᱜ ᱥᱟᱥᱮᱛ ᱛᱮ ᱡᱟᱦᱟᱸᱭ ᱵᱤᱡᱮᱯᱤ ᱨᱮᱱ ᱠᱟᱹᱢᱤᱭᱟᱹ ᱠᱚ ᱦᱟᱱᱟᱯᱩᱨᱤ ᱟᱠᱟᱱᱟ, ᱩᱱᱠᱩ ᱠᱚ ᱫᱤᱥᱟᱹ ᱨᱩᱣᱟᱹᱲ ᱠᱚᱣᱟ᱾ ᱠᱳᱞᱠᱟᱛᱟ ᱨᱮ ᱴᱤᱮᱢᱥᱤ ᱯᱟᱨᱴᱤ ᱡᱤᱭᱟᱹᱛ ᱢᱟᱦᱟ ᱢᱟᱱᱟᱣ ᱨᱮᱱᱟᱜ ᱠᱟᱛᱷᱟ ᱯᱟᱥᱱᱟᱣ ᱞᱟᱹᱜᱤᱫ ᱛᱮ ᱢᱤᱫᱴᱟᱝ ᱴᱨᱟᱢ ᱥᱟᱡᱟᱣ ᱠᱟᱛᱮ ᱠᱚ ᱜᱩᱱᱩ ᱞᱮᱫᱟ᱾ ᱵᱟᱵᱩᱞᱟᱞ ᱢᱟᱨᱟᱱᱰᱤ ᱠᱚᱝᱜᱨᱮᱥ ᱥᱟᱶᱛᱮ ᱥᱟᱱᱟᱢ ᱤᱭᱩᱯᱤᱮ ᱜᱟᱴᱵᱟᱱᱫᱷᱚᱱ ᱪᱮᱛᱟᱱ ᱨᱮ ᱜᱟᱨᱡᱟᱣ ᱮᱱᱟᱭ᱾ ᱴᱳᱠᱤᱭᱳ ᱚᱞᱤᱢᱯᱤᱠ ᱨᱮ ᱥᱮᱞᱮᱫ ᱟᱠᱟᱱ ᱠᱷᱮᱞᱳᱰᱤᱭᱟᱹ ᱠᱚᱣᱟᱜ ᱫᱤᱞ ᱫᱟᱲᱮ ᱵᱟᱹᱲᱛᱤ ᱞᱟᱹᱜᱤᱫ ᱛᱮ ᱦᱟᱣᱲᱟ ᱵᱨᱤᱡᱽ ᱥᱟᱡᱟᱣ ᱮᱱᱟ ᱵᱤᱡᱽᱞᱤ ᱵᱟᱹᱛᱤ ᱛᱮ᱾ ᱱᱤᱛᱚᱜ ᱫᱚᱵᱚᱱ ᱧᱮᱞᱟ ᱥᱟᱢᱮᱞᱟᱭ ᱠᱷᱚᱵᱚᱨ᱾ ᱛᱮᱦᱮᱧ ᱥᱚᱝᱥᱚᱫ ᱨᱮᱭᱟᱜ ᱫᱚᱥᱟᱨ ᱢᱟᱦᱟ ᱟᱨ ᱛᱮᱦᱮᱧ ᱦᱚᱸ ᱥᱚᱝᱥᱚᱫ ᱨᱮ ᱵᱤᱨᱳᱫᱷᱤ ᱫᱚᱞ ᱦᱟᱝᱜᱟᱢᱟ ᱠᱚ ᱨᱟᱠᱟᱵ ᱟᱠᱟᱫᱟ᱾ ᱯᱮᱜᱟᱥᱟᱥ ᱡᱟᱥᱩᱥᱤ ᱟᱨ ᱠᱨᱤᱥᱤ ᱠᱟᱹᱱᱩᱱ ᱥᱟᱶᱛᱮ ᱯᱮᱴᱨᱳᱞ, ᱰᱤᱡᱮᱞ ᱟᱨ ᱡᱤᱱᱤᱥ ᱯᱟᱹᱛᱤ ᱨᱮᱭᱟᱜ ᱵᱟᱹᱲᱛᱤ ᱜᱚᱱᱚᱝ ᱤᱫᱤ ᱠᱟᱛᱮ ᱵᱤᱨᱳᱫᱷᱤ ᱫᱚᱞ ᱠᱚ ᱥᱚᱝᱥᱚᱫ ᱨᱮ ᱮᱴᱠᱮᱴᱚᱬᱮ ᱠᱚ ᱥᱤᱨᱡᱟᱹᱣ ᱟᱠᱟᱫᱟ᱾ ᱦᱚᱞᱟ ᱥᱚᱝᱥᱚᱫ ᱨᱮ ᱵᱟᱫᱚᱞ ᱚᱫᱷᱤᱵᱮᱥᱚᱱ ᱨᱮᱭᱟᱜ ᱯᱩᱭᱞᱩ ᱢᱟᱦᱟ ᱛᱟᱦᱮᱸ ᱠᱟᱱᱟ ᱟᱨ ᱯᱩᱭᱞᱩ ᱢᱟᱦᱟ ᱨᱮᱜᱮ ᱵᱤᱨᱳᱫᱷᱤ ᱫᱚᱞ ᱟᱠᱚᱣᱟᱜ ᱪᱟᱯ ᱟᱨ ᱥᱚᱝᱥᱚᱫ ᱨᱮ ᱵᱟᱱᱟᱨ ᱥᱚᱫᱚᱱ ᱨᱮᱭᱟᱜ ᱠᱟᱹᱢᱤ ᱦᱚᱨᱟ ᱴᱷᱤᱠ ᱥᱟᱺᱦᱤᱡ ᱵᱟᱝ ᱠᱚ ᱪᱟᱞᱟᱣ ᱦᱚᱪᱚ ᱫᱟᱲᱮ ᱠᱟᱣᱫᱟ, ᱥᱮ ᱚᱱᱟ ᱛᱟᱭᱚᱢ ᱛᱷᱩᱠᱩᱢ ᱛᱟᱦᱮᱸ ᱠᱟᱱᱟ ᱛᱤᱦᱤᱧ 11 ᱵᱟᱡᱟᱜ ᱦᱟᱹᱵᱤᱡ᱾ ᱟᱨ ᱛᱤᱦᱤᱧ ᱦᱚᱸ 11 ᱵᱟᱡᱟᱜ ᱛᱟᱭᱚᱢ ᱥᱚᱝᱥᱚᱫ ᱨᱮᱭᱟᱜ ᱠᱟᱹᱢᱤ ᱦᱚᱨᱟ ᱠᱚ ᱮᱛᱚᱦᱚᱵ ᱞᱮᱫᱟ, ᱢᱮᱱᱠᱷᱟᱱ ᱵᱤᱨᱳᱫᱷᱤ ᱫᱚᱞ ᱠᱚᱣᱟᱜ ᱪᱟᱯ ᱟᱨ ᱦᱟᱝᱜᱟᱢᱟ ᱠᱷᱟᱹᱛᱤᱨ ᱛᱮ ᱟᱨᱦᱚᱸ 2 ᱴᱟᱲᱟᱝ ᱞᱟᱹᱜᱤᱫ ᱦᱟᱹᱯᱤᱫ ᱛᱟᱦᱮᱸ ᱠᱟᱱᱟ ᱱᱚᱣᱟ ᱠᱟᱹᱢᱤ ᱦᱚᱨᱟ᱾ ᱚᱱᱟ ᱛᱟᱭᱚᱢ ᱛᱤᱦᱤᱧ ᱮᱠᱟᱞᱛᱮ ᱥᱤᱫᱽᱫᱷᱟᱱᱛᱚ ᱠᱚ ᱦᱟᱛᱟᱣ ᱠᱮᱫᱟ, 22 ᱛᱟᱹᱨᱤᱠᱷ ᱦᱟᱹᱵᱤᱡ ᱛᱷᱩᱠᱩᱢ ᱛᱟᱦᱮᱱᱟ ᱱᱚᱣᱟ ᱠᱟᱹᱢᱤ ᱦᱚᱨᱟ᱾ 22 ᱛᱟᱹᱨᱤᱠᱷ ᱛᱟᱭᱚᱢ ᱟᱨᱦᱚᱸ ᱮᱛᱚᱦᱚᱵᱚᱜᱼᱟ ᱱᱚᱣᱟ ᱠᱟᱹᱢᱤ ᱦᱚᱨᱟ᱾ ᱵᱤᱡᱮᱯᱤ ᱱᱮᱛᱟ ᱟᱨ ᱡᱷᱟᱲᱠᱷᱚᱸᱰ ᱨᱮᱱ ᱢᱟᱨᱮ ᱢᱩᱠᱷᱭᱚᱢᱚᱱᱛᱨᱤ ᱛᱮᱦᱮᱧ ᱵᱤᱡᱮᱯᱤ ᱯᱟᱨᱴᱤ ᱚᱯᱷᱤᱥ ᱠᱷᱚᱵᱚᱨᱤᱭᱟᱹ ᱠᱚ ᱥᱟᱶ ᱨᱚᱯᱚᱲ ᱨᱮ ᱠᱚᱝᱜᱨᱮᱥ ᱥᱟᱶᱛᱮ ᱥᱟᱱᱟᱢ ᱤᱭᱩᱯᱤᱮ ᱜᱟᱴᱵᱟᱱᱫᱷᱚᱱ ᱪᱮᱛᱟᱱ ᱨᱮ ᱜᱟᱨᱡᱟᱣ ᱮᱱᱟᱭ ᱵᱟᱵᱩᱞᱟᱞ ᱢᱟᱨᱟᱱᱰᱤ᱾ तो प्रारंभ होते ही एक प्रकार से जो तथाकथित पेगासस का जो जासूसी मामला को लेकर के अपोजिशन ने हंगामा करना शुरू कर दिया। और यहाँ तक कि हाउस में आज भी, अगर आप सब लोगों ने देखा होगा, तो आज भी उसी प्रकार से हंगामा, हल्ला करना, चिल्लाना। तो ये जानबूझ करके देश में हंगामा खड़ा करना, देश को बदनाम करना और ये जो इस समय जासूसी कांड का, जिसका कोई सिर पैर नहीं, जब केंद्र सरकार बार बार देश के जो टेक्नोलॉजी जो मिनिस्टर है, सूचना मंत्री, वो सदन में बोलने को तैयार है, बोल भी रहे हैं कि भाई, अगर आपके पास कोई प्रमाण हो तो लाइए, उस पर बहस होगी। लेकिन प्रमाण कुछ नहीं, कहीं ऐसे तथ्यों में, जैसे आजकल तो यूं ही कोई छाप दे और उस पर पीछे पड़े हुए हल्ला करना, तो जानबूझ करके ये सारे लोग लगे हुए हैं। तो मैं ये कहूँगा कि आज जिस प्रकार से पिछले दिनों जितनी भी मुद्दों को लेकर के इन लोगों ने हंगामा किया और उसका क्या हश्र हुआ, पूरे देश ने देखा, पूरी दुनिया ने देखा। तो इस बार भी इन लोगों की यही हश्र होगी, क्योंकि इन लोगों के पास कोई सबूत नहीं, कोई मुद्दा नहीं, खाली जानबूझ करके एक सुनियोजित तरीके से, एक षड्यंत्र के तहत मोदी जी को बदनाम करना, देश को बदनाम करना, उससे अधिक और कुछ भी नहीं है ये सारे। ᱡᱷᱟᱲᱠᱷᱚᱸᱰ ᱨᱮ ᱨᱟᱡᱽᱡᱚᱯᱟᱞ ᱵᱮᱱᱟᱣ ᱛᱟᱭᱚᱢ ᱛᱮᱦᱮᱧ ᱨᱟᱢᱮᱥ ᱵᱮᱡᱽ ᱫᱤᱞᱞᱤ ᱪᱟᱞᱟᱣ ᱮᱱᱟᱭ ᱟᱨ ᱚᱸᱰᱮ ᱥᱮᱱ ᱠᱟᱛᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱟᱨ ᱨᱟᱥᱴᱨᱚᱯᱚᱛᱤ ᱨᱟᱢᱱᱟᱛᱷ ᱠᱳᱵᱤᱱᱫ ᱥᱟᱞᱟᱜ ᱧᱟᱯᱟᱢ ᱮᱱᱟᱭ᱾ ᱵᱟᱰᱟᱭ ᱨᱮᱱᱟᱜ ᱠᱟᱛᱷᱟ ᱠᱟᱱᱟ, ᱦᱟᱞᱮ ᱜᱮ ᱨᱟᱢᱮᱥ ᱵᱮᱡᱽ ᱫᱚ ᱡᱷᱟᱲᱠᱷᱚᱸᱰ ᱨᱮᱱ ᱨᱟᱡᱽᱡᱚᱯᱟᱞ ᱞᱮᱠᱟᱛᱮᱭ ᱠᱟᱹᱢᱤ ᱨᱮ ᱵᱟᱦᱟᱞ ᱟᱠᱟᱱᱟ᱾ ᱚᱱᱟ ᱞᱟᱦᱟᱭ ᱛᱟᱦᱮᱸ ᱠᱟᱱᱟ ᱫᱨᱚᱯᱚᱫᱤ ᱢᱩᱨᱢᱩ᱾ ᱟᱨ ᱫᱨᱚᱯᱚᱫᱤ ᱢᱩᱨᱢᱩ ᱦᱚᱸ ᱦᱟᱞᱮ ᱜᱮ ᱡᱷᱟᱲᱠᱷᱚᱸᱰ ᱠᱷᱚᱱ ᱳᱰᱤᱥᱟ ᱥᱮᱱ ᱠᱟᱛᱮ ᱩᱱᱤ ᱦᱚᱸ ᱟᱨᱦᱚᱸ ᱢᱤᱫ ᱫᱷᱟᱣ ᱵᱤᱡᱮᱯᱤ ᱨᱮᱱ ᱠᱟᱹᱢᱤᱭᱟᱹ ᱠᱚ ᱥᱟᱞᱟᱜ ᱮ ᱡᱚᱯᱲᱟᱣ ᱟᱠᱟᱱᱟ, ᱵᱤᱡᱮᱯᱤ ᱯᱟᱨᱴᱤ ᱨᱮ ᱡᱚᱯᱲᱟᱣ ᱟᱠᱟᱱᱟᱭ ᱢᱟᱹᱱᱢᱤ ᱠᱚᱣᱟᱜ ᱵᱷᱟᱹᱞᱟᱹᱭ ᱠᱟᱹᱢᱤ ᱞᱟᱹᱜᱤᱫ᱾ ᱟᱨ ᱛᱮᱦᱮᱧ ᱞᱮᱠᱟᱱ ᱫᱤᱱ ᱨᱮ ᱨᱟᱢᱮᱥ ᱵᱮᱡᱽ ᱪᱟᱞᱟᱣ ᱮᱱᱟᱭ ᱫᱤᱞᱞᱤ ᱟᱨ ᱚᱸᱰᱮ ᱥᱮᱱ ᱠᱟᱛᱮ ᱢᱟᱨᱟᱝ ᱢᱚᱱᱛᱨᱤ, ᱢᱮᱱᱫᱚ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱟᱨ ᱨᱟᱥᱴᱨᱚᱯᱚᱛᱤ ᱥᱟᱞᱟᱜ ᱮ ᱧᱟᱯᱟᱢ ᱮᱱᱟᱭ ᱟᱨ ᱟᱭᱢᱟ ᱛᱷᱩᱛᱤ ᱜᱟᱞᱢᱟᱨᱟᱣ ᱦᱚᱸ ᱦᱩᱭᱮᱱ ᱛᱟᱠᱚᱣᱟ᱾ ᱵᱤᱡᱮᱯᱤ ᱦᱚᱸ 21 ᱡᱩᱞᱟᱭ ᱦᱤᱞᱳᱜ ᱢᱟᱱᱟᱣᱟ ᱠᱚ ᱡᱤᱭᱟᱹᱛ ᱢᱟᱦᱟ᱾ ᱵᱤᱡᱮᱯᱤ ᱨᱮᱱ ᱟᱹᱜᱩᱣᱟᱹᱱ ᱠᱚᱣᱟᱜ ᱢᱮᱱ, ᱵᱤᱡᱮᱯᱤ ᱯᱟᱨᱴᱤ ᱠᱚᱨᱟᱣ ᱠᱷᱟᱹᱛᱤᱨ ᱛᱮ ᱟᱭᱢᱟ ᱠᱟᱹᱢᱤᱭᱟᱹ ᱠᱚ ᱜᱚᱡ ᱟᱠᱟᱫ ᱠᱚᱣᱟ ᱟᱠᱚᱨᱮᱱ, ᱢᱮᱱᱫᱚ ᱴᱤᱮᱢᱥᱤ ᱭᱟᱜ ᱛᱤ ᱛᱮ ᱥᱮ ᱴᱤᱮᱢᱥᱤ ᱨᱮᱱ ᱠᱟᱹᱢᱤᱭᱟᱹ ᱠᱚᱠᱚ ᱜᱚᱡᱼᱟ, ᱵᱤᱡᱮᱯᱤ ᱨᱮᱱ ᱠᱟᱹᱢᱤᱭᱟᱹ ᱠᱚ ᱜᱚᱡ ᱟᱠᱟᱫ ᱠᱚᱣᱟ᱾ ᱠᱟᱹᱭ ᱫᱚ ᱢᱤᱫᱴᱟᱝ ᱜᱮ ᱛᱟᱦᱮᱸ ᱠᱟᱱᱟ, ᱩᱱᱠᱩ ᱵᱤᱡᱮᱯᱤ ᱯᱟᱨᱴᱤ ᱠᱚ ᱠᱚᱨᱟᱣᱟ᱾ ᱟᱨ ᱚᱱᱟ ᱠᱷᱟᱹᱛᱤᱨ ᱛᱮ ᱩᱱᱠᱩ ᱫᱤᱥᱟᱹ ᱨᱩᱣᱟᱹᱲ ᱞᱟᱹᱜᱤᱫ ᱛᱮ ᱩᱱᱠᱩᱣᱟᱜ ᱧᱩᱛᱩᱢ ᱛᱮ ᱡᱤᱭᱟᱹᱛ ᱢᱟᱦᱟ ᱠᱚ ᱢᱟᱱᱟᱣᱟ ᱵᱤᱡᱮᱯᱤ᱾ पंचायत चुनाव से 2 तारीख तक, जिस दिन हम लोगों का इधर गणना के तारीख थे, हमारा 124 कार्यकर्ता का खून हो गया। और 2 तारीख से 5 तारीख तक हमारा आठ कार्यकर्ता का खून हुआ। 5 तारीख से कल रात तक हमारा 30 कार्यकर्ता का खून हुआ। 162 कार्यकर्ता पिछले 6 सालों में भारतीय जनता पार्टी करने के अपराध में उसका खून कर दिया गया। तो ये स्थिति है। तो हम लोग जनता के सामने और पूरा भारतीय जनता पार्टी कल जो हम लोग का स्लोगन है, আক্রান্ত মানুষ, বিপন্ন গণতন্ত্র, শহীদ শ্রদ্ধাঞ্জলি का नाम पर इस दिन का पालन करेंगे। कल सुबह 11:30 बजे भारतीय जनता पार्टी का पश्चिम बंगाल इकाई का अध्यक्ष सांसद श्री दिलीप घोष के नेतृत्व पे सारे सांसद लोग धरने पे बैठेंगे। 1:30 बजे से 4 बजे तक हमारा हेस्टिंग्स कार्यालय में हम लोग ऑब्जर्व करेंगे। सारे पश्चिम बंगाल में, सारे शहरों में जिस हमारा जो शहीद हुआ, वो शहीद का कट आउट वहाँ रहेंगे। हमारा दलीय कार्यालय में, जो हेस्टिंग्स में भी रहेंगे, इस राज्य कार्यालय में भी रहेंगे, कलकत्ता शहर के विभिन्न जगह। ये लगातार हिंसा चल रही है, भारतीय जनता पार्टी के कार्यकर्ताओं के ऊपर अत्याचार हो रहा है, हत्याएं हो रही है। लगभग 175 कार्यकर्ता की हत्या हो चुकी है आज तक, पिछले 5, 6, 7 साल में। तो उसका विरोध हमने पहले भी की है। 3 साल पहले राजघाट में हम लोगों ने प्रदर्शन किया था। फिर एक बार, इस बार पूरा बंगाल प्रदेश में जिला मंडल स्तर तक और साथ साथ दिल्ली में भी राजघाट में, जबकि यहाँ पार्लियामेंट चल रहा है, हमारे सारे माननीय सांसद यहाँ उपस्थित हैं, उनको लेकर राजघाट में एक प्रदर्शन का कार्यक्रम इसके खिलाफ कल होगा और 11 बजे। ᱤᱭᱩᱱᱤᱭᱚᱱ ᱦᱳᱢ ᱢᱤᱱᱤᱥᱴᱟᱨ ᱚᱢᱤᱛ ᱥᱟᱦ ᱞᱟᱹᱭ ᱟᱠᱟᱫᱟᱭ, ᱯᱮᱜᱟᱥᱩᱥ ᱥᱯᱟᱭᱣᱟᱨ ᱦᱚᱛᱮᱛᱮ ᱡᱟᱦᱟᱸ ᱡᱟᱥᱩᱥᱤ ᱦᱩᱭᱩᱜ ᱠᱟᱱᱟ, ᱚᱱᱟ ᱫᱚ ᱵᱷᱟᱨᱚᱛ ᱨᱮᱱᱟᱜ ᱩᱛᱱᱟᱹᱣ ᱠᱟᱹᱢᱤ ᱦᱚᱨᱟ ᱪᱮᱛᱟᱱ ᱨᱮ ᱡᱟᱸᱜᱮ ᱫᱟᱨᱟᱢᱟᱭ ᱥᱤᱨᱡᱟᱹᱣ ᱮᱫᱟ ᱟᱨ ᱵᱤᱨᱳᱫᱷᱤ ᱜᱩᱴ ᱠᱚᱣᱟᱜ ᱦᱟᱝᱜᱟᱢᱟ ᱨᱮᱱᱟᱜ ᱚᱡᱮ ᱟᱵᱚ ᱵᱩᱡᱷᱟᱹᱣ ᱞᱟᱹᱠᱛᱤ ᱠᱟᱱᱟ᱾ ᱮᱱᱛᱮ ᱨᱮᱦᱚᱸ ᱵᱤᱨᱳᱫᱷᱤ ᱜᱩᱴ ᱡᱟᱦᱟᱸ ᱛᱤᱱᱟᱹᱜ ᱜᱮ ᱠᱚ ᱥᱟᱡᱤᱥ ᱢᱟ, ᱵᱷᱟᱨᱚᱛ ᱫᱤᱥᱚᱢ ᱞᱟᱦᱟ ᱠᱷᱚᱱ ᱵᱟᱠᱚ ᱟᱠᱚᱴ ᱫᱟᱲᱮᱭᱟᱜᱼᱟ᱾ ᱵᱷᱟᱨᱚᱛ ᱫᱤᱥᱚᱢ ᱨᱮᱱᱟᱜ ᱩᱛᱱᱟᱹᱣ ᱠᱟᱹᱢᱤ ᱦᱚᱨᱟ ᱫᱚ ᱢᱤᱫ ᱞᱮᱛᱟᱲ ᱱᱚᱝᱠᱟ ᱜᱮ ᱛᱚᱸᱜᱮ ᱛᱟᱦᱮᱱᱟ᱾ ᱴᱳᱠᱤᱭᱳ ᱚᱞᱤᱢᱯᱤᱠ ᱨᱮ ᱥᱮᱞᱮᱫ ᱟᱠᱟᱱ ᱥᱟᱱᱟᱢ ᱵᱷᱟᱨᱚᱛᱤᱭᱚ ᱠᱷᱮᱞᱳᱰᱤᱭᱟᱹ ᱫᱤᱞ ᱫᱟᱲᱮ ᱵᱟᱹᱲᱛᱤ ᱞᱟᱹᱜᱤᱫ ᱛᱮ ᱠᱳᱞᱠᱟᱛᱟ ᱨᱮᱭᱟᱜ ᱦᱟᱣᱲᱟ ᱵᱨᱤᱡᱽ ᱨᱮ ᱦᱚᱞᱟ ᱠᱷᱚᱱ ᱦᱟᱣᱲᱟ ᱵᱨᱤᱡᱽ ᱨᱮ ᱥᱟᱡᱟᱣ ᱟᱠᱟᱱᱟ ᱱᱟᱱᱟ ᱦᱩᱱᱟᱹᱨ ᱟᱞᱚ ᱛᱮ, ᱢᱮᱱᱫᱚ ᱵᱤᱡᱽᱞᱤ ᱵᱟᱹᱛᱤ ᱛᱮ᱾ ᱟᱨ ᱤᱱᱴᱟᱨᱱᱮᱥᱱᱟᱞ ᱟᱹᱰᱤ ᱜᱚᱴᱟᱝ ᱤᱵᱷᱮᱱᱴ 23 ᱡᱩᱞᱟᱭ ᱠᱷᱚᱱ 8 ᱟᱜᱚᱥᱴ 2021 ᱦᱟᱹᱵᱤᱡ ᱛᱮ ᱡᱟᱯᱟᱱ ᱫᱤᱥᱚᱢ ᱨᱮᱭᱟᱜ ᱱᱚᱣᱟ ᱴᱳᱠᱤᱭᱳ ᱨᱮ ᱠᱷᱮᱞ ᱦᱩᱭᱩᱜ ᱠᱟᱱᱟ᱾ 21 ᱡᱩᱞᱟᱭ ᱛᱨᱤᱱᱚᱢᱩᱞᱟᱜ ᱡᱤᱭᱟᱹᱛ ᱢᱟᱦᱟ ᱱᱮᱥ ᱫᱚ ᱜᱚᱴᱟ ᱩᱛᱛᱚᱨ ᱯᱩᱨᱵᱚ ᱵᱷᱟᱨᱚᱛ ᱥᱟᱶᱛᱮ ᱛᱨᱤᱯᱩᱨᱟ ᱨᱮᱦᱚᱸ ᱠᱚ ᱢᱟᱱᱟᱣ ᱵᱟᱛᱟᱣᱟ᱾ 2021 ᱞᱳᱠᱥᱚᱵᱷᱟ ᱵᱟᱪᱷᱱᱟᱣ ᱱᱤᱛ ᱦᱚᱸ ᱟᱹᱰᱤ ᱚᱠᱛᱮ ᱢᱮᱱᱟᱜ ᱟᱠᱟᱫ ᱜᱮᱭᱟ, ᱛᱚᱵᱮ ᱮᱱᱛᱮ ᱨᱮᱦᱚᱸ ᱩᱛᱛᱚᱨ ᱯᱩᱨᱵᱚ ᱵᱷᱟᱨᱚᱛ ᱨᱮᱦᱚᱸ ᱛᱨᱤᱱᱚᱢᱩᱞ ᱟᱠᱚᱣᱟᱜ ᱫᱟᱲᱮ ᱵᱟᱹᱲᱛᱤ ᱞᱟᱹᱜᱤᱫ ᱛᱮ ᱠᱩᱨᱩᱢᱩᱴᱩ ᱨᱮ ᱢᱮᱱᱟᱜ ᱠᱚᱣᱟ᱾ ᱯᱟᱨᱚᱢᱮᱱ 2018 ᱨᱮᱭᱟᱜ ᱛᱨᱤᱯᱩᱨᱟ ᱵᱤᱫᱷᱟᱱ ᱥᱚᱵᱷᱟ ᱵᱟᱪᱷᱱᱟᱣ ᱨᱮ ᱛᱨᱤᱱᱚᱢᱩᱞ ᱨᱟᱡᱽᱟᱹᱨᱤ ᱫᱚᱞ 24 ᱜᱚᱴᱟᱝ ᱥᱤᱴ ᱨᱮᱠᱚ ᱠᱚᱱᱴᱮᱥᱴ ᱞᱮᱫᱟ ᱥᱮᱠᱚ ᱞᱟᱲᱟᱣ ᱞᱮᱱᱟ᱾ ᱟᱨ 21 ᱡᱩᱞᱟᱭ ᱡᱤᱭᱟᱹᱛ ᱢᱟᱦᱟ ᱨᱮ ᱛᱨᱤᱱᱚᱢᱩᱞ ᱥᱩᱯᱨᱤᱢᱳ ᱢᱚᱢᱚᱛᱟ ᱵᱮᱱᱟᱨᱡᱤ ᱵᱷᱟᱥᱚᱱ ᱵᱷᱟᱨᱪᱩᱣᱟᱞ ᱛᱮ ᱥᱟᱱᱟᱢ ᱡᱟᱭᱜᱟ ᱨᱮᱠᱚ ᱧᱮᱞ ᱦᱚᱪᱚ ᱠᱚᱣᱟ ᱥᱮᱠᱚ ᱟᱸᱡᱚᱢ ᱦᱚᱪᱚ ᱠᱚᱣᱟ᱾ ᱛᱨᱤᱯᱩᱨᱟ ᱨᱮᱭᱟᱜ ᱟᱜᱚᱨᱛᱚᱞᱟ, ᱫᱷᱚᱨᱢᱚᱱᱚᱜᱚᱨ ᱮᱢᱟᱱ ᱴᱚᱴᱷᱟ ᱠᱚᱨᱮ ᱦᱚᱸ ᱱᱚᱣᱟ ᱧᱮᱞ ᱟᱨ ᱟᱸᱡᱚᱢ ᱨᱮᱱᱟᱜ ᱵᱚᱱᱫᱮᱡ ᱛᱟᱦᱮᱱᱟ᱾ ᱛᱨᱤᱱᱚᱢᱩᱞᱟᱜ ᱱᱚᱣᱟ 21 ᱡᱩᱞᱟᱭ ᱡᱤᱭᱟᱹᱛ ᱢᱟᱦᱟ ᱢᱟᱱᱟᱣ ᱨᱮᱱᱟᱜ ᱯᱟᱥᱱᱟᱣ ᱥᱮ ᱱᱚᱣᱟ ᱠᱟᱛᱷᱟ ᱯᱟᱥᱱᱟᱣ ᱞᱟᱹᱜᱤᱫ ᱛᱮ ᱢᱤᱫᱴᱟᱝ ᱴᱨᱟᱢ ᱦᱚᱸᱠᱚ ᱥᱟᱡᱽ ᱥᱟᱯᱲᱟᱣ ᱟᱠᱟᱫᱟ᱾ ᱟᱨ ᱥᱟᱡᱽ ᱥᱟᱯᱲᱟᱣ ᱠᱟᱛᱮ ᱱᱚᱣᱟ ᱜᱩᱱᱩᱨ ᱨᱮᱱᱟᱜ ᱠᱟᱹᱢᱤ ᱦᱚᱨᱟ ᱦᱚᱸ ᱛᱚᱜᱮ ᱟᱠᱟᱱᱟ᱾ ᱛᱨᱤᱱᱚᱢᱩᱞᱟᱜ ᱦᱚᱸᱜᱼᱚᱭ ᱱᱚᱣᱟ 21 ᱡᱩᱞᱟᱭ ᱥᱟᱞᱟᱜ ᱥᱟᱹᱜᱟᱹᱭ ᱡᱟᱦᱟᱸ ᱠᱟᱱ ᱛᱟᱠᱚᱣᱟ, ᱢᱮᱱᱫᱚ ᱟᱹᱰᱤ ᱞᱟᱦᱟ ᱨᱮᱱᱟᱜ ᱠᱟᱱᱟ ᱱᱚᱣᱟ ᱫᱚ᱾ ᱡᱟᱦᱟᱸ ᱚᱠᱛᱚ ᱛᱨᱤᱱᱚᱢᱩᱞ ᱥᱩᱯᱨᱤᱢᱳ ᱢᱮᱱᱫᱚ ᱢᱚᱢᱚᱛᱟ ᱵᱮᱱᱟᱨᱡᱤ ᱡᱟᱦᱟᱸ ᱚᱠᱛᱚ ᱠᱚᱝᱜᱨᱮᱥ ᱨᱮᱱ ᱠᱟᱹᱢᱤᱭᱟᱹᱭ ᱛᱟᱦᱮᱸ ᱠᱟᱱᱟ, ᱠᱚᱝᱜᱨᱮᱥ ᱡᱩᱵᱚ ᱥᱚᱵᱷᱟᱱᱮᱛᱨᱤ ᱛᱟᱦᱮᱸ ᱠᱟᱱᱟᱭ, ᱩᱱ ᱚᱠᱛᱚ ᱨᱮ ᱵᱷᱳᱴᱟᱨ ᱠᱟᱨᱰ ᱵᱟᱝᱠᱷᱟᱱ ᱵᱷᱳᱴ ᱦᱚᱸ ᱵᱟᱝ, ᱦᱚᱸᱜᱼᱚᱭ ᱱᱚᱣᱟ ᱠᱟᱛᱷᱟ ᱨᱟᱠᱟᱵ ᱠᱟᱛᱮ ᱠᱳᱞᱠᱟᱛᱟᱭ ᱛᱟᱲᱟᱢ ᱟᱠᱟᱫ ᱛᱟᱦᱮᱸᱫ᱾ ᱴᱷᱤᱠ ᱚᱱᱠᱟᱱ ᱚᱠᱛᱚ ᱨᱮ ᱟᱭᱢᱟ ᱜᱟᱱ ᱠᱟᱹᱢᱤᱭᱟᱹᱨ ᱠᱚ ᱠᱚᱝᱜᱨᱮᱥ ᱨᱮᱱ ᱜᱩᱞᱤ ᱠᱟᱛᱮ ᱠᱚ ᱜᱚᱡ ᱞᱮᱫ ᱠᱚᱣᱟ᱾ ᱟᱨ ᱩᱱᱠᱩ ᱫᱤᱥᱟᱹ ᱨᱩᱣᱟᱹᱲ ᱞᱟᱹᱜᱤᱫ ᱛᱮᱜᱮ ᱛᱮᱦᱮᱧ ᱦᱚᱸ ᱛᱨᱤᱱᱚᱢᱩᱞ ᱚᱱᱟ ᱥᱚᱦᱤᱫ ᱫᱤᱵᱚᱥ ᱢᱮᱱᱛᱮ 21 ᱡᱩᱞᱟᱭ ᱠᱚ ᱢᱟᱱᱟᱣ ᱵᱟᱛᱟᱣ ᱮᱫᱟ᱾ ये 1994 से चल रहा है। ये माने ऐसा नहीं कि अभी हो रहा है, ये लंबा समय से ये कैंपेन हो रहा है और ख़ास करके 21 जुलाई को लेकर पूरी देश के पैमाने में जिस तरीके से इस बार प्रचार प्रसार चल रहा है हर जगह में, आसाम से लेकर त्रिपुरा, वहाँ से गुजरात, वहाँ से उत्तर प्रदेश, तमिलनाडु में, दक्षिणात्य में भी ये 21 जुलाई का वार्ता जो कल जननेत्री ममता बंदोपाध्याय देंगे वर्चुअल माध्यम से, ये एक एक्चुअली ऑल्टरनेटिव का वार्ता है। जिस किस्म से तानाशाही पूरी हिंदुस्तान के पैमाने में चल रहा है, मोदी शाह का जो तानाशाही है, इसके खिलाफ लोगों को लामबंद करना है और बंगाल का चुनाव ये साबित कर दिया है कि मोदी शाह का तानाशाही के खिलाफ जननेत्री ममता बनर्जी विकल्प है। इसलिए इस बार 21 जुलाई का और बहुत ज़्यादा ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱪᱚᱞᱚ ᱵᱚᱱ ᱧᱮᱞ ᱞᱮᱜᱮ ᱵᱟᱹᱲᱛᱤ ᱠᱷᱚᱵᱚᱨ ᱠᱚ᱾ ᱠᱳᱨᱣᱟᱱᱤ ᱨᱮ ᱡᱤᱵᱽᱼᱡᱤᱭᱟᱹᱞᱤ ᱢᱮᱱᱫᱚ ᱢᱮᱨᱚᱢ ᱰᱟᱝᱨᱤ ᱠᱚᱣᱟᱜ ᱜᱚᱱᱚᱝ ᱟᱹᱰᱤ ᱵᱟᱹᱲᱛᱤ ᱟᱠᱟᱱᱟ᱾ ᱟᱨ ᱚᱱᱟ ᱠᱷᱟᱹᱛᱤᱨ ᱠᱳᱨᱣᱟᱱᱤ ᱨᱮ ᱟᱹᱰᱤ ᱜᱟᱱ ᱦᱚᱲ ᱠᱚ ᱢᱮᱨᱚᱢ ᱰᱟᱝᱨᱤ ᱠᱤᱨᱤᱧ ᱨᱮ ᱮᱴᱠᱮᱴᱚᱬᱮ ᱨᱮᱠᱚ ᱯᱟᱲᱟᱣ ᱟᱠᱟᱱᱟ᱾ ᱫᱤᱥᱚᱢ ᱨᱮ ᱠᱳᱨᱳᱱᱟ ᱟᱡᱟᱨ ᱠᱷᱟᱹᱛᱤᱨ ᱞᱚᱠᱰᱟᱣᱩᱱ ᱟᱹᱰᱤ ᱟᱭᱢᱟ ᱦᱚᱲᱟᱜ ᱟᱨᱛᱷᱤᱠ ᱚᱵᱚᱥᱛᱷᱟᱭ ᱫᱩᱨᱵᱚᱞ ᱟᱠᱟᱫᱟ᱾ 21 ᱡᱩᱞᱟᱭ ᱨᱮ ᱢᱩᱥᱞᱟᱹ ᱜᱟᱛᱟᱠ ᱨᱮᱱ ᱦᱚᱲ ᱠᱚᱣᱟᱜ ᱢᱟᱨᱟᱝ ᱯᱚᱨᱚᱵᱽ ᱢᱮᱱᱫᱚ ᱵᱚᱠᱨᱤᱛ ᱢᱮᱱᱟᱜ ᱟᱠᱟᱫᱟ᱾ ᱟᱨ ᱚᱱᱟ ᱵᱚᱠᱨᱤᱛ ᱨᱮ ᱩᱱᱠᱩ ᱨᱮᱱ ᱪᱟᱸᱫᱩ ᱢᱮᱱᱫᱚ ᱩᱱᱠᱩ ᱨᱮᱱ ᱵᱚᱸᱜᱟ ᱛᱟᱠᱚ ᱟᱞᱞᱟ ᱪᱮᱛᱟᱱ ᱨᱮ ᱯᱟᱹᱛᱭᱟᱹᱣ ᱟᱨ ᱫᱩᱞᱟᱹᱲ ᱥᱚᱫᱚᱨ ᱞᱟᱹᱜᱤᱫ ᱛᱮ ᱰᱟᱝᱨᱤ ᱟᱨ ᱢᱮᱨᱚᱢ ᱠᱚ ᱵᱚᱸᱜᱟ ᱠᱚᱣᱟ᱾ मंडी महंगी है, पीछे से महंगा आ रहा है तो महंगा बेचेंगे। क्या लगता है, कोरोना का भी असर है? हाँ जी, उसका तो है। कोरोना का असर है? जी, जी। क्या लगता है आपको? लगता क्या है, बस महंगा मिल रहा है, महंगा बिक रहा है। क्या हिसाब आ रहा है? पिछले से आ रहा है 700 रुपये किलो, तो हम 750 बेचते हैं। ये तो हमारा बिजनेस है और बिजनेस तो हर कोई करता है मुनाफे के लिए। महंगाई की क्या वजह है? महंगाई की यही वजह है कि कोरोना चल रहा है, आदमी कम पाला है लोगों ने। 20 ᱡᱩᱞᱟᱭ ᱢᱮᱱᱫᱚ ᱛᱮᱦᱮᱧ ᱯᱟᱧᱡᱟᱵᱽ ᱯᱚᱱᱚᱛ ᱨᱮᱭᱟᱜ ᱚᱢᱨᱤᱛᱥᱚᱨ ᱨᱮ ᱟᱹᱰᱤ ᱵᱟᱹᱲᱛᱤ ᱫᱟᱜ ᱡᱟᱹᱲᱤ ᱦᱩᱭ ᱟᱠᱟᱱᱟ ᱟᱨ ᱚᱱᱟ ᱴᱚᱴᱷᱟ ᱨᱮ ᱥᱚᱨᱵᱚᱱᱤᱢᱱᱚ ᱛᱟᱯᱢᱟᱛᱨᱟ ᱛᱟᱦᱮᱸ ᱠᱟᱱᱟ 26 ᱰᱤᱜᱽᱨᱤ ᱥᱮᱞᱥᱤᱭᱟᱥ᱾ ᱛᱚᱵᱮ ᱦᱚᱭ ᱦᱤᱸᱥᱤᱫ ᱵᱟᱠᱷᱩᱞ ᱨᱮᱱ ᱟᱹᱢᱟᱹᱞᱤᱭᱟᱹ ᱠᱚᱣᱟᱜ ᱞᱟᱹᱭ, ᱛᱮᱦᱮᱧ ᱥᱟᱨᱟ ᱫᱤᱱ ᱜᱮ ᱦᱟᱞᱠᱟ ᱫᱟᱜ ᱡᱟᱹᱲᱤ ᱥᱟᱶᱛᱮ ᱥᱮᱨᱢᱟ ᱨᱮ ᱦᱮᱸᱫᱮ ᱨᱤᱢᱤᱞ ᱛᱟᱦᱮᱱᱟ ᱟᱨ ᱚᱱᱟ ᱦᱚᱛᱮᱡ ᱛᱮ ᱚᱱᱟ ᱞᱟᱦᱟ ᱨᱮᱜᱮ ᱚᱸᱰᱮ ᱨᱮᱱ ᱢᱟᱹᱱᱢᱤ ᱠᱚᱠᱚ ᱥᱚᱱᱛᱚᱨ ᱟᱠᱟᱫ ᱠᱚᱣᱟ᱾ ᱱᱟᱦᱟᱜ ᱚᱠᱛᱚ ᱨᱮ ᱟᱵᱚ ᱡᱩᱫᱤ ᱵᱚᱱ ᱧᱮᱞᱟ, ᱫᱟᱜ ᱡᱟᱹᱲᱤ ᱠᱷᱟᱹᱛᱤᱨ ᱟᱭᱢᱟ ᱡᱟᱭᱜᱟ ᱨᱮᱜᱮ ᱟᱹᱰᱤ ᱟᱢᱫᱟ ᱟᱱᱟᱴ ᱨᱮᱠᱚ ᱯᱟᱲᱟᱣ ᱟᱠᱟᱱᱟ᱾ ᱪᱮᱫᱟᱜ ᱥᱮ ᱢᱤᱫ ᱞᱮᱛᱟᱲ ᱡᱟᱦᱟᱸ ᱚᱠᱛᱚᱭ ᱡᱟᱹᱯᱩᱫᱟᱭ, ᱩᱱᱠᱷᱟᱱ ᱜᱮ ᱢᱟᱹᱱᱢᱤ ᱠᱚᱣᱟᱜ ᱟᱱᱟᱴ ᱛᱮᱫ ᱫᱚ ᱟᱨᱦᱚᱸ ᱡᱟᱹᱥᱛᱤᱜ ᱛᱟᱠᱚᱣᱟ᱾ ᱟᱨ ᱱᱚᱝᱠᱟᱱ ᱦᱟᱞᱚᱛ ᱨᱮ ᱡᱟᱦᱟᱸ ᱚᱠᱛᱚ ᱠᱳᱨᱳᱱᱟ ᱢᱮᱱᱟᱜ ᱟᱠᱟᱫᱟ, ᱴᱷᱤᱠ ᱚᱱᱠᱟᱱ ᱚᱠᱛᱚ ᱨᱮ ᱫᱟᱜ ᱡᱟᱹᱲᱤ ᱠᱷᱟᱹᱛᱤᱨ ᱛᱮ ᱟᱵᱚ ᱵᱚᱱ ᱧᱮᱞ ᱫᱟᱲᱮᱭᱟᱜᱼᱟ, ᱦᱚᱨ ᱰᱟᱦᱟᱨ ᱨᱮᱱᱟᱜ ᱫᱟᱜ ᱠᱚ ᱴᱷᱤᱠ ᱥᱟᱺᱦᱤᱡ ᱵᱟᱝ ᱩᱰᱩᱠᱚᱜ ᱠᱟᱱᱟ᱾ ᱚᱱᱟ ᱠᱷᱟᱹᱛᱤᱨ ᱛᱮ ᱦᱚᱨ ᱨᱮ ᱫᱟᱜ ᱛᱚᱸᱵᱟᱜ ᱠᱟᱱᱟ᱾ ᱟᱨ ᱦᱚᱨ ᱰᱟᱦᱟᱨ ᱨᱮ ᱫᱟᱜ ᱛᱚᱸᱵᱟ ᱞᱮᱱᱠᱷᱟᱱ ᱢᱟᱹᱱᱢᱤ ᱠᱚᱣᱟᱜ ᱦᱮᱡ ᱥᱮᱱ ᱨᱮᱦᱚᱸ ᱟᱹᱰᱤ ᱟᱭᱢᱟ ᱟᱱᱟᱴ ᱟᱨ ᱮᱴᱠᱮᱴᱚᱬᱮ ᱦᱩᱭᱩᱜ ᱛᱟᱠᱚᱣᱟ᱾ ᱢᱩᱢᱵᱟᱭ ᱱᱤᱭᱩ ᱫᱤᱞᱞᱤ ᱨᱟᱡᱽᱫᱷᱟᱱᱤ ᱮᱠᱥᱯᱨᱮᱥ ᱱᱤᱛ ᱫᱚ ᱛᱮᱡᱚᱥ ᱥᱢᱟᱨᱴ ᱥᱞᱤᱯᱟᱨ ᱠᱳᱪ ᱞᱟᱜᱟᱣ ᱠᱟᱛᱮ ᱜᱩᱱᱩᱨᱚᱜᱼᱟ᱾ ᱟᱨ ᱱᱚᱣᱟ ᱛᱮᱡᱚᱥ ᱫᱚ ᱱᱟᱣᱟ ᱢᱚᱰᱮᱞ ᱛᱮ ᱛᱮᱭᱟᱨ ᱟᱠᱟᱱᱟ᱾ ᱟᱨ ᱱᱚᱣᱟ ᱱᱟᱣᱟ ᱦᱟᱭᱴᱮᱠ ᱠᱳᱪ ᱨᱮ ᱵᱟᱭᱳ ᱵᱷᱮᱠᱤᱭᱩᱢ ᱴᱚᱭᱞᱮᱴᱥ, ᱮᱭᱟᱨ ᱥᱟᱥᱯᱮᱱᱥᱚᱱ ᱥᱟᱶᱛᱮ ᱥᱤᱥᱤᱴᱤᱵᱷᱤ ᱠᱮᱢᱮᱨᱟ ᱥᱟᱶᱛᱮ ᱟᱨᱦᱚᱸ ᱟᱹᱰᱤ ᱜᱚᱴᱟᱝ ᱥᱩᱵᱤᱫᱷᱟ ᱠᱚ ᱢᱮᱱᱟᱜ ᱟᱠᱟᱫᱟ᱾ ᱱᱟᱦᱟᱜ ᱚᱠᱛᱚ ᱟᱵᱚ ᱵᱚᱱ ᱧᱮᱞ ᱮᱫᱟ, ᱫᱤᱥᱚᱢ ᱨᱮ ᱛᱤᱱᱟᱹᱜ ᱵᱚᱫᱚᱞ ᱦᱤᱡᱩᱜ ᱠᱟᱱᱟ, ᱛᱤᱱᱟᱹᱜ ᱵᱚᱱ ᱞᱟᱦᱟ ᱪᱟᱞᱟᱜ ᱠᱟᱱᱟ, ᱩᱱᱟᱹᱜ ᱜᱮ ᱟᱭᱢᱟ ᱠᱤᱪᱷᱩ ᱥᱤᱥᱴᱮᱢ ᱦᱚᱸ ᱱᱟᱣᱟ ᱦᱤᱡᱩᱜ ᱠᱟᱱᱟ᱾ ᱟᱨ ᱵᱟᱝ ᱴᱨᱮᱱ ᱨᱮᱱᱟᱜ ᱵᱚᱜᱤᱥ ᱡᱟᱦᱟᱸ ᱠᱚ ᱢᱮᱱᱟᱜ ᱟᱠᱟᱫᱟ, ᱚᱱᱟ ᱠᱚᱦᱚᱸ ᱠᱚ ᱩᱛᱱᱟᱹᱣ ᱮᱫᱟ᱾ ᱱᱟᱦᱟᱜ ᱚᱠᱛᱚ ᱨᱮᱱᱟᱜ ᱢᱮᱱᱫᱚ ᱢᱚᱰᱟᱨᱱ ᱴᱮᱠᱱᱤᱠ ᱟᱛᱮᱫ ᱢᱮᱥᱟ ᱠᱟᱛᱮᱫ ᱥᱟᱱᱟᱢ ᱞᱮᱠᱟᱱ ᱥᱩᱵᱤᱫᱷᱟ ᱟᱛᱮᱫ ᱜᱮ ᱡᱟᱹᱛᱨᱤ ᱠᱚᱣᱟᱜ ᱱᱟᱭ ᱱᱟᱯᱟᱭ ᱞᱟᱹᱜᱤᱫ ᱠᱚ ᱩᱭᱦᱟᱹᱨ ᱟᱠᱟᱫᱟ᱾ ᱟᱨ ᱚᱱᱟ ᱠᱷᱟᱹᱛᱤᱨ ᱜᱮ ᱛᱮᱡᱚᱥ ᱮᱠᱥᱯᱨᱮᱥ ᱱᱟᱣᱟ ᱢᱚᱰᱮᱞ ᱛᱮ ᱥᱮ ᱱᱟᱣᱟ ᱨᱩᱯ ᱛᱮᱠᱚ ᱩᱫᱩᱜ ᱥᱚᱫᱚᱨ ᱟᱠᱟᱫᱟ᱾ रेलवेज का जो माननीय रेल मंत्री हैं, माननीय प्रधानमंत्री हैं, उनका जो हमें डायरेक्शन है, गाइडेंस है कि best of the facilities provide करें और एक वर्ल्ड क्लास फैसिलिटी प्रोवाइड करें, उसी के दिशा में कार्यरत है। हम लोग वर्ल्ड क्लास स्टेशंस बना रहे हैं, वर्ल्ड क्लास इंफ्रास्ट्रक्चर स्टेशंस पे प्रोवाइड कर रहे हैं और ट्रेन्स में भी हम लोग उसी दिशा में काफ़ी अच्छा है, काफ़ी बढ़िया है। मैं पहले भी ट्रैवल कर चुका हूँ, लेकिन ये जो अभी दिख रहा है वो काफ़ी मतलब एडवांस लेवल में है। मैं यूरोप में भी ट्रैवल कर चुका हूँ, यूएस में भी ट्रैवल कर चुका हूँ, लेकिन ये काफ़ी, मतलब, एडवांस लेवल है, ये काफ़ी एडवांस है सेफ्टी वाइज। ᱥᱤᱢᱤᱞᱤᱯᱟᱞ ᱱᱮᱥᱱᱟᱞ ᱯᱟᱨᱠ ᱠᱷᱚᱱ ᱡᱩᱞᱟᱭ 19 ᱢᱟᱹᱦᱤᱛ ᱦᱤᱞᱳᱜ ᱯᱮᱭᱟ ᱫᱟᱨᱮ ᱠᱩᱢᱵᱽᱲᱩ ᱟᱨ ᱯᱮᱭᱟ ᱥᱤᱠᱟᱹᱨᱤ ᱠᱚ ᱥᱟᱵ ᱟᱠᱟᱫ ᱠᱚᱣᱟ ᱵᱤᱨ ᱵᱩᱨᱩ ᱵᱟᱠᱷᱩᱞ ᱨᱮᱱ ᱟᱹᱢᱟᱹᱞᱤᱭᱟᱹ ᱠᱚ ᱟᱛᱮ᱾ ᱟᱨ ᱫᱟᱨᱮ ᱠᱩᱢᱵᱽᱲᱩ ᱠᱚᱫᱚ ᱪᱚᱦᱞᱟ ᱨᱮᱧᱡᱽ ᱮᱞᱟᱠᱟ ᱠᱷᱚᱱ ᱟᱨ ᱥᱤᱠᱟᱹᱨᱤ ᱠᱚᱫᱚ ᱜᱩᱲᱜᱩᱲᱤᱭᱟ ᱨᱮᱧᱡᱽ ᱮᱞᱟᱠᱟ ᱠᱷᱚᱱ ᱠᱚ ᱥᱟᱵ ᱟᱠᱟᱫ ᱠᱚᱣᱟ᱾ ᱟᱨ ᱩᱱᱠᱩ ᱯᱩᱭᱞᱩ ᱨᱮᱫᱚ ᱡᱳᱥᱤᱯᱩᱨ ᱯᱷᱚᱨᱮᱥᱴ ᱚᱯᱷᱤᱥ ᱛᱮᱠᱚ ᱤᱫᱤ ᱞᱮᱫ ᱠᱚᱣᱟ᱾ ᱛᱮᱦᱮᱧ ᱩᱱᱠᱩ ᱠᱳᱨᱴ ᱛᱮᱠᱚ ᱪᱟᱞᱟᱱ ᱟᱠᱟᱫ ᱠᱚᱣᱟ᱾ ᱫᱟᱨᱮ ᱠᱩᱢᱵᱽᱲᱩ ᱠᱚᱣᱟᱜ ᱧᱩᱛᱩᱢ ᱫᱚ ᱦᱩᱭᱩᱜ ᱠᱟᱱᱟ ᱠᱮᱱᱫᱤᱭᱟ ᱱᱟᱭᱚᱠ, ᱢᱟᱱᱚ ᱱᱟᱭᱚᱠ ᱟᱨ ᱫᱩᱨᱜᱟ ᱱᱟᱭᱚᱠ᱾ ᱟᱨ ᱩᱱᱠᱩ ᱴᱷᱮᱱ ᱠᱷᱚᱱ ᱥᱟᱨᱡᱚᱢ ᱜᱩᱱᱰᱤ ᱥᱟᱶᱛᱮ ᱠᱚᱨᱟᱛ, ᱟᱜᱼᱥᱟᱨ ᱟᱨ ᱢᱤᱫᱴᱟᱝ ᱵᱩᱰᱤᱭᱟᱹ ᱵᱤᱨ ᱵᱩᱨᱩ ᱵᱟᱠᱷᱩᱞ ᱨᱮᱱ ᱟᱹᱢᱟᱹᱞᱤᱭᱟᱹ ᱠᱚ ᱡᱚᱵᱚᱫ ᱟᱠᱟᱫᱟ᱾ ᱟᱨ ᱚᱱᱠᱟᱜᱮ ᱥᱤᱠᱟᱹᱨᱤ ᱠᱚᱣᱟᱜ ᱧᱩᱛᱩᱢ ᱫᱚ ᱦᱩᱭᱩᱜ ᱠᱟᱱᱟ ᱵᱩᱫᱷᱩ ᱥᱤᱝ, ᱵᱟᱜᱽᱨᱟᱭ ᱦᱳ ᱟᱨ ᱵᱩᱫᱷᱩᱨᱟᱢ ᱦᱳ᱾ ᱩᱱᱠᱩ ᱴᱷᱮᱱ ᱠᱷᱚᱱ 7 ᱠᱤᱞᱳ ᱥᱤᱞᱤᱯ ᱡᱤᱞ, ᱢᱤᱫᱴᱟᱝ ᱵᱩᱲᱤ ᱥᱟᱶ ᱢᱤᱫᱴᱟᱝ ᱵᱷᱤᱱᱴᱤ ᱟᱨ ᱵᱤᱨ ᱵᱩᱨᱩ ᱵᱟᱠᱷᱩᱞ ᱨᱮᱱ ᱟᱹᱢᱟᱹᱞᱤᱭᱟᱹ ᱠᱚ ᱡᱚᱵᱚᱛ ᱟᱠᱟᱫᱟ᱾ ᱱᱚᱣᱟ ᱥᱟᱱᱟᱢᱟᱜ ᱜᱮ ᱱᱟᱦᱟᱜ ᱚᱠᱛᱚ ᱨᱮ ᱡᱟᱦᱟᱸᱭ ᱠᱩᱢᱵᱽᱲᱩ ᱠᱚ ᱠᱟᱱᱟ ᱠᱚ, ᱡᱟᱦᱟᱸᱭ ᱡᱤᱵᱽᱼᱡᱤᱭᱟᱹᱞᱤ ᱡᱟᱦᱟᱸ ᱢᱟᱱ ᱛᱟᱦᱟᱸ ᱜᱚᱡ ᱠᱟᱛᱮ ᱩᱱᱠᱩᱣᱟᱜ ᱡᱤᱞ ᱠᱚ ᱟᱹᱠᱷᱨᱤᱧ ᱮᱫᱟ, ᱩᱱᱠᱩ ᱟᱴᱚᱠ ᱞᱟᱹᱜᱤᱫ ᱛᱮ ᱟᱹᱰᱤ ᱱᱟᱯᱟᱭ ᱢᱤᱫᱴᱟᱝ ᱯᱟᱹᱣᱲᱤ ᱦᱚᱸ ᱯᱩᱞᱤᱥ ᱠᱚ ᱞᱟᱦᱟᱣ ᱟᱠᱟᱫᱟ ᱱᱟᱦᱟᱜ ᱚᱠᱛᱚ ᱨᱮ᱾ ᱳᱰᱤᱥᱟ ᱯᱚᱱᱚᱛ ᱨᱮ ᱵᱷᱩᱵᱚᱱᱮᱥᱣᱚᱨ ᱵᱟᱡᱟᱨ ᱥᱟᱶᱛᱮ 14 ᱜᱚᱴᱟᱝ ᱦᱚᱱᱚᱛ ᱨᱮ ᱱᱟᱣᱟ ᱛᱮ ᱵᱮᱱᱟᱣ ᱮᱱᱟ ᱠᱨᱤᱠᱮᱴ ᱮᱠᱟᱰᱮᱢᱤ᱾ ᱟᱨ ᱚᱱᱟ ᱠᱚ ᱢᱩᱫᱽᱨᱮ ᱢᱚᱭᱩᱨᱵᱷᱚᱸᱡᱽ, ᱱᱚᱣᱟᱯᱟᱲᱟ, ᱠᱚᱴᱚᱠ ᱟᱨᱦᱚᱸ ᱚᱱᱠᱟᱜᱮ ᱟᱭᱢᱟ ᱦᱚᱱᱚᱛ ᱠᱚᱨᱮ ᱠᱨᱤᱠᱮᱴ ᱮᱠᱟᱰᱮᱢᱤ ᱠᱷᱩᱞᱟᱹᱜᱼᱟ᱾ ᱡᱩᱞᱟᱭ 19 ᱢᱟᱹᱦᱤᱛ ᱦᱤᱞᱳᱜ ᱳᱰᱤᱥᱟ ᱠᱨᱤᱠᱮᱴ ᱮᱥᱳᱥᱤᱭᱮᱥᱚᱱ ᱦᱚᱛᱮᱛᱮ ᱱᱚᱣᱟ ᱨᱮᱱᱟᱜ ᱵᱩᱱᱤᱭᱟᱹᱫ ᱫᱷᱤᱨᱤ ᱛᱷᱟᱯᱚᱱ ᱠᱟᱹᱢᱤ ᱦᱚᱨᱟ ᱦᱩᱭ ᱟᱠᱟᱱᱟ᱾ ᱟᱨ ᱱᱚᱣᱟ ᱟᱹᱦᱤᱵᱟᱹᱦᱤ ᱨᱮ ᱯᱚᱱᱚᱛ ᱨᱤᱱᱤᱡ ᱥᱯᱳᱨᱴᱥ ᱢᱤᱱᱤᱥᱴᱟᱨ ᱛᱩᱥᱟᱨᱠᱟᱱᱛᱤ ᱵᱮᱦᱨᱟ ᱢᱟᱨᱟᱝ ᱱᱮᱣᱛᱟ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ᱾ ᱟᱜᱟᱢ 3 ᱪᱟᱸᱫᱚ ᱵᱷᱤᱛᱤᱨ ᱛᱮ ᱡᱚᱛᱚ ᱮᱠᱟᱰᱮᱢᱤ ᱨᱮᱱᱟᱜ ᱵᱮᱱᱟᱣ ᱠᱟᱹᱢᱤ ᱦᱚᱨᱟ ᱪᱟᱵᱟᱭ ᱞᱟᱹᱜᱤᱫ OCA ᱠᱩᱠᱢᱩᱭ ᱫᱚᱦᱚ ᱟᱠᱟᱫᱟ᱾ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱵᱚᱱ ᱧᱮᱞᱟ ᱵᱟᱹᱲᱛᱤ ᱠᱷᱚᱵᱚᱨ ᱠᱚ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ ᱟᱨ ᱪᱚᱞᱚ ᱵᱚᱱ ᱧᱮᱞ ᱞᱮᱜᱮ ᱵᱟᱹᱲᱛᱤ ᱠᱷᱚᱵᱚᱨ᱾ ᱦᱤᱢᱟᱪᱚᱞ ᱯᱨᱚᱫᱮᱥ ᱨᱮᱱᱟᱜ ᱥᱤᱢᱞᱟ ᱨᱮ ᱱᱚᱣᱟ ᱠᱳᱵᱷᱤᱰ-19 ᱚᱠᱛᱮ ᱨᱮᱦᱚᱸ ᱯᱚᱨᱡᱚᱴᱚᱠ ᱠᱚ ᱟᱭᱢᱟ ᱥᱟᱢᱟᱱ ᱟᱛᱮ ᱫᱟᱬᱟᱱ ᱠᱚ ᱦᱤᱡᱩᱜ ᱠᱟᱱᱟ ᱟᱨ ᱚᱱᱟ ᱠᱷᱟᱹᱛᱤᱨ ᱦᱤᱢᱟᱪᱚᱞ ᱯᱨᱚᱫᱮᱥ ᱨᱮᱱ ᱰᱤᱡᱤᱯᱤ ᱥᱚᱧᱡᱚᱭ ᱠᱩᱱᱰᱩᱣᱟᱜ ᱞᱟᱹᱭ, ᱥᱚᱨᱠᱟᱨᱟᱜ ᱟᱹᱱ ᱟᱹᱨᱤ ᱠᱤᱪᱷᱩ ᱦᱚᱸ ᱵᱟᱝ ᱠᱚ ᱢᱟᱱᱟᱣ ᱵᱟᱛᱟᱣ ᱮᱫᱟ ᱚᱸᱰᱮᱱ ᱦᱤᱡᱩᱜ ᱯᱚᱨᱡᱚᱴᱚᱠ ᱠᱚ᱾ कि जब कोविड टू खत्म हुआ या कम हुआ, ऐसा लगा कि आपको नाके पे पुलिस की जरूरत नहीं, क्योंकि अब ई पास चेक करने का तो कोई सिस्टम है ही नहीं और आरटीपीसीआर कंपलसरी है नहीं। लेकिन हमको लगा कि जैसे ही हम खोलेंगे, ये पूरी दुनिया यहाँ आएगी। वैसा ही हुआ। और कोविड वन के टाइम में तो किलोमीटर लंबी लाइनें थी, लेकिन कोविड टू के टाइम हमारी फोर्स इतनी प्रोफिशिएंट हो गई कि लाइन 5 मिनट से ज़्यादा नहीं होती थी। और जब ये बंदिशें खुली, उसके बाद तो ऐसा लगा कि पूरा देश ही हिमाचल की तरफ आ रहा है और हमारे लोग तब भी नाके पे लगे रहे। और जब उसका स्वरूप चेंज हुआ कि वेपन लोड लेके लोग आने लगे, तो वो गाड़ियां चेक करने लगे। तो हमारा काम तो निरंतर चलता रहा है सवा साल में। और मैं हर पुलिस कांस्टेबल को, हर हेड कांस्टेबल को, एएसआई को जो जमीन पे है, उसका बहुत बहुत धन्यवाद। ᱵᱚᱝᱜᱳᱯᱚᱥᱟᱜᱚᱨ ᱫᱚᱨᱭᱟ ᱨᱮ ᱡᱩᱞᱟᱭ 23 ᱢᱟᱹᱦᱤᱛ ᱦᱤᱞᱳᱜ ᱟᱨ ᱢᱤᱫᱴᱟᱝ ᱞᱚᱜᱷᱩᱪᱟᱯ ᱥᱤᱨᱡᱟᱹᱣ ᱫᱟᱲᱮᱭᱟᱜᱼᱟ᱾ ᱟᱨ ᱱᱚᱣᱟ ᱠᱟᱛᱷᱟ ᱫᱚ ᱵᱷᱩᱵᱚᱱᱮᱥᱥᱚᱨ ᱦᱚᱭ ᱦᱤᱸᱥᱤᱫ ᱵᱟᱹᱠᱷᱩᱞ ᱨᱮᱱ ᱟᱹᱢᱟᱹᱞᱤᱭᱟᱹ ᱠᱚ ᱞᱟᱹᱭ ᱟᱠᱟᱫᱟ᱾ ᱵᱟᱨ ᱫᱤᱱ ᱢᱟᱲᱟᱝ ᱨᱮ ᱡᱩᱞᱟᱭ 21 ᱢᱟᱹᱦᱤᱛ ᱨᱮ ᱞᱚᱜᱷᱩᱪᱟᱯ ᱵᱮᱱᱟᱣ ᱨᱮᱱᱟᱜ ᱠᱟᱛᱷᱟ ᱠᱚ ᱞᱟᱹᱭ ᱞᱮᱫᱟ᱾ ᱤᱠᱷᱟᱹᱱ ᱛᱮᱦᱮᱧᱟᱜ ᱦᱚᱭ ᱦᱤᱸᱥᱤᱫ ᱵᱩᱞᱮᱴᱤᱱ ᱞᱮᱠᱟᱛᱮ ᱡᱩᱞᱟᱭ 23 ᱢᱟᱹᱦᱤᱛ ᱨᱮ ᱞᱚᱜᱷᱩᱪᱟᱯ ᱥᱤᱨᱡᱟᱹᱣᱚᱜᱼᱟ᱾ ᱤᱠᱷᱟᱹᱱ ᱥᱠᱟᱭᱢᱮᱴ ᱦᱚᱭ ᱦᱤᱸᱥᱤᱫ ᱵᱟᱹᱠᱷᱩᱞ ᱨᱮᱱ ᱟᱹᱢᱟᱹᱞᱤᱭᱟᱹ ᱠᱚᱣᱟᱜ ᱞᱟᱹᱭ ᱞᱮᱠᱟᱛᱮ ᱟᱜᱟᱢ 22 ᱢᱟᱹᱦᱤᱛ ᱦᱤᱞᱳᱜ ᱞᱚᱜᱷᱩᱪᱟᱯ ᱫᱚ ᱥᱤᱨᱡᱟᱹᱜᱼᱟ᱾ ᱟᱨ ᱱᱚᱣᱟ ᱤᱫᱤᱛᱮ ᱯᱚᱪᱷᱤᱢ ᱵᱟᱝᱞᱟ, ᱳᱰᱤᱥᱟ ᱟᱨ ᱡᱷᱟᱲᱠᱷᱚᱸᱰ ᱯᱚᱱᱚᱛ ᱨᱮ ᱡᱩᱞᱟᱭ 22 ᱠᱷᱚᱱ 27 ᱢᱟᱹᱦᱤᱛ ᱫᱷᱟᱹᱵᱤᱡ ᱟᱹᱰᱤ ᱡᱳᱨ ᱫᱟᱜ ᱡᱟᱹᱲᱤ ᱦᱩᱭᱩᱜ ᱨᱮᱱᱟᱜ ᱠᱟᱛᱷᱟ ᱦᱚᱸᱠᱚ ᱞᱟᱹᱭ ᱥᱚᱫᱚᱨ ᱟᱠᱟᱫᱟ᱾ ᱢᱮᱱᱠᱷᱟᱱ ᱱᱟᱦᱟᱜ ᱚᱠᱛᱚ ᱨᱮ ᱟᱵᱚ ᱡᱩᱫᱤ ᱵᱚᱱ ᱧᱮᱞᱟ, ᱫᱟᱜ ᱡᱟᱹᱲᱤ ᱟᱭᱢᱟ ᱡᱟᱭᱜᱟ ᱨᱮᱜᱮ ᱟᱹᱣᱨᱤᱭᱟᱜᱼᱟ, ᱟᱨ ᱡᱟᱦᱟᱸ ᱠᱷᱟᱹᱛᱤᱨ ᱛᱮ ᱱᱚᱣᱟ ᱪᱟᱥ ᱠᱟᱹᱢᱤ ᱨᱮᱦᱚᱸ ᱰᱷᱤᱞᱟᱹᱣ ᱧᱮᱞ ᱧᱟᱢᱚᱜ ᱠᱟᱱᱟ᱾ ᱮᱱᱛᱮ ᱠᱷᱟᱱ ᱪᱚᱞᱚ ᱵᱚᱱ ᱧᱮᱞ ᱞᱮᱜᱮ ᱫᱚᱥᱟᱨ ᱠᱷᱚᱵᱚᱨ᱾ ᱛᱮᱦᱮᱧ ᱫᱚ ᱦᱩᱭᱩᱜ ᱠᱟᱱᱟ ᱱᱟᱵᱟᱨᱰ ᱵᱮᱝᱠ ᱟᱜ 40 ᱟᱱᱟᱜ ᱵᱩᱱᱤᱭᱟᱹᱫᱤ ᱢᱟᱦᱟ, ᱟᱨ ᱚᱱᱟ ᱠᱷᱟᱹᱛᱤᱨ ᱛᱮ ᱵᱷᱩᱵᱚᱱᱮᱥᱥᱚᱨ ᱨᱮ ᱢᱮᱱᱟᱜ ᱱᱟᱵᱟᱨᱰ ᱵᱮᱝᱠ ᱨᱮ ᱵᱩᱱᱤᱭᱟᱹᱫᱤ ᱢᱟᱦᱟ ᱟᱹᱰᱤ ᱡᱟᱠ ᱡᱚᱢᱚᱠ ᱛᱮ ᱢᱟᱱᱟᱣ ᱵᱟᱛᱟᱣ ᱦᱩᱭ ᱟᱠᱟᱱᱟ᱾ ᱟᱨ ᱱᱚᱣᱟ ᱟᱹᱦᱤᱵᱟᱹᱦᱤ ᱨᱮ ᱳᱰᱤᱥᱟ ᱯᱚᱱᱚᱛ ᱨᱤᱱᱤᱡ ᱜᱚᱵᱷᱚᱨᱱᱚᱨ ᱜᱚᱱᱮᱥᱞᱟᱞ ᱥᱮᱴᱮᱨ ᱮ ᱛᱟᱦᱮᱸ ᱠᱟᱱᱟ᱾ ᱟᱨ ᱱᱚᱰᱮ ᱵᱮᱝᱠ ᱱᱟᱵᱟᱨᱰ ᱨᱤᱱ ᱟᱭᱢᱟ ᱢᱟᱨᱟᱝ ᱟᱹᱢᱟᱹᱞᱤᱭᱟᱹ ᱠᱚ ᱥᱟᱶ ᱥᱚᱨᱠᱟᱨ ᱨᱤᱱ ᱦᱚᱸ ᱟᱭᱢᱟ ᱟᱹᱢᱟᱹᱞᱤᱭᱟᱹ ᱥᱮᱞᱮᱫ ᱞᱮᱱᱟ ᱠᱚ᱾ ᱟᱨ ᱱᱚᱣᱟ ᱵᱮᱝᱠ ᱤᱫᱤᱛᱮ ᱳᱰᱤᱥᱟ ᱯᱚᱱᱚᱛ ᱨᱮᱱᱟᱜ ᱟᱹᱛᱩ ᱫᱤᱥᱚᱢ ᱠᱚᱨᱮ ᱠᱟᱹᱣᱰᱤ ᱫᱟᱲᱮ ᱰᱷᱮᱨ ᱟᱠᱟᱱᱟ᱾ ᱡᱷᱟᱲᱠᱷᱚᱸᱰ ᱯᱚᱱᱚᱛ ᱨᱮᱱᱟᱜ ᱵᱳᱠᱟᱨᱳ ᱯᱚᱰᱰᱟᱠ ᱟᱛᱩ ᱨᱮ All India Santali Education Council ᱨᱮᱱ ᱢᱟᱪᱮᱛ ᱨᱟᱢ ᱠᱩᱢᱟᱨ ᱢᱩᱨᱢᱩ, ᱞᱚᱞᱤᱛᱟ ᱥᱚᱨᱮᱱ, ᱩᱯᱮᱱᱫᱨᱚ ᱢᱩᱨᱢᱩ ᱛᱟᱠᱚᱣᱟᱜ ᱠᱩᱨᱩᱢᱩᱴᱩ ᱥᱮ ᱩᱱᱠᱩᱣᱟᱜ ᱠᱩᱨᱩᱢᱩᱴᱩ ᱛᱮ ᱟᱨ ᱢᱤᱫ ᱟᱹᱠᱤᱞ ᱢᱟᱨᱥᱟᱞ ᱚᱞ ᱤᱛᱩᱱ ᱟᱥᱲᱟ ᱠᱚ ᱵᱮᱨᱮᱫ ᱠᱟᱛᱮ ᱥᱮᱪᱮᱫ ᱠᱟᱹᱢᱤ ᱦᱚᱨᱟ ᱠᱚ ᱮᱛᱚᱦᱚᱵ ᱠᱮᱫᱟ᱾ ᱟᱨ ᱩᱱᱠᱩᱣᱟᱜ ᱢᱮᱱ, ᱥᱟᱱᱛᱟᱲᱤ ᱛᱮ ᱥᱮᱪᱮᱫ ᱞᱮᱠᱷᱟᱱ ᱥᱟᱱᱛᱟᱲ ᱥᱚᱢᱟᱡᱽ ᱟᱨᱦᱚᱸ ᱞᱟᱦᱟᱱᱛᱤ ᱰᱟᱦᱟᱨ ᱥᱮᱱ ᱞᱟᱦᱟ ᱫᱟᱲᱮᱭᱟᱜᱼᱟ᱾ ᱱᱟᱦᱟᱜ ᱚᱠᱛᱚ ᱨᱮ ᱟᱭᱢᱟ ᱥᱩᱥᱟᱹᱨᱤᱭᱟᱹ ᱚᱱᱚᱞᱤᱭᱟᱹ ᱠᱚ ᱪᱷᱩᱴᱟᱹᱣ ᱟᱠᱟᱱᱟ ᱥᱟᱱᱛᱟᱲᱤ ᱥᱟᱶᱛᱟ ᱞᱟᱦᱟᱱᱛᱤ ᱞᱟᱹᱜᱤᱫ ᱛᱮ᱾ ᱢᱮᱱᱠᱷᱟᱱ ᱥᱟᱱᱛᱟᱲᱤ ᱛᱮ ᱯᱟᱲᱦᱟᱣ ᱠᱟᱛᱮ ᱥᱟᱱᱛᱟᱲ ᱥᱟᱶᱛᱟ ᱞᱟᱦᱟ ᱤᱫᱤ ᱡᱚᱛᱚ ᱠᱷᱚᱱ ᱥᱚᱦᱚᱡᱟ ᱱᱟᱦᱟᱜ ᱚᱠᱛᱚ ᱨᱮ᱾ ᱢᱮᱱᱠᱷᱟᱱ ᱪᱚᱞᱚ ᱧᱮᱞ ᱠᱮᱫᱟ ᱵᱚᱱ ᱟᱹᱰᱤ ᱞᱮᱠᱟᱱᱟᱜ ᱠᱷᱚᱵᱚᱨ᱾ ᱱᱤᱛ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱢᱟ ᱮᱱᱠᱷᱟᱱ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾